ᱫᱟᱬᱟᱱ ᱞᱮ ᱪᱟᱞᱟᱜᱼᱟ, ᱟᱹᱰᱤ ᱨᱟᱹᱥᱠᱟᱹ, ᱮᱱᱮᱡ ᱞᱟᱹᱜᱤᱫ᱾ ᱦᱟᱯᱳᱭ ᱛᱚ ᱱᱚᱣᱟ ᱪᱮᱛᱟᱱ ᱥᱮᱫ ᱤᱧ ᱫᱮᱡ ᱞᱮᱱᱜᱮ᱾ ᱵᱟᱵᱟ ᱨᱮ, ᱛᱤᱱᱟᱹᱜ ᱫᱟᱬᱟ᱾ ᱣᱟᱣ, ᱛᱤᱱᱟᱹᱜ ᱱᱟᱯᱟᱭ ᱱᱚᱣᱟ ᱡᱟᱦᱮᱨ ᱜᱟᱲ ᱠᱚ ᱥᱤᱱ ᱠᱚ ᱧᱮᱞᱚᱜ ᱠᱟᱱᱟ᱾ ᱣᱟᱣ, ᱟᱹᱰᱤ ᱱᱟᱯᱟᱭ᱾ ᱪᱮᱛᱟᱱ ᱠᱷᱚᱱ ᱟᱹᱰᱤ ᱱᱟᱯᱟᱭ ᱧᱮᱞᱚᱜ ᱠᱟᱱᱟ᱾ ᱦᱟᱯᱳᱭ, ᱤᱧ ᱦᱚᱸ ᱚᱱᱟ ᱪᱮᱛᱟᱱ ᱥᱮᱫ ᱤᱧ ᱫᱮᱡ ᱞᱮᱱᱜᱮ, ᱪᱮᱫ ᱞᱮᱠᱟ ᱧᱮᱞᱚᱜ ᱠᱟᱱᱟ᱾ ᱪᱚᱯᱮᱭᱟ ᱵᱮᱴᱟ ᱫᱚ ᱩᱠᱩᱨᱤᱡ, ᱵᱟᱢ ᱟᱹᱜᱩ ᱛᱚᱨᱟ ᱞᱮᱫᱮ ᱛᱚ? ᱚᱠᱟᱨᱮᱢ ᱵᱟᱹᱜᱤ ᱟᱫᱮᱭᱟ? ᱵᱟᱹᱜᱤ ᱟᱫᱮᱭᱟᱭ᱾ ᱟᱹᱜᱩ ᱛᱚᱨᱟ ᱜᱮᱭᱟᱢ ᱥᱮ? ᱚᱠᱟᱨᱮ ᱪᱚ ᱵᱟᱹᱜᱤ ᱟᱫᱮᱭᱟ᱾ ᱡᱩᱫᱤ ᱟᱫᱚᱜᱼᱟ ᱵᱟᱝ, ᱮᱢᱚᱱ ᱞᱟᱝ ᱠᱤᱞᱟᱹᱢᱤ ᱵᱟᱝ ᱢᱩ ᱨᱮ, ᱰᱟᱴᱟ ᱜᱮ ᱧᱩᱨᱩᱜ ᱛᱟᱢᱟ᱾ ᱟᱨᱮ ᱦᱤᱡᱩᱜ ᱠᱟᱱᱟᱭ᱾ ᱟᱹᱣᱨᱤ ᱠᱷᱚᱡ ᱜᱮ ᱠᱮᱧ ᱠᱮᱧ ᱞᱟᱜᱟᱣ ᱠᱟᱫᱟ᱾ ᱦᱤᱡᱩᱜ ᱠᱟᱱᱟᱭ ᱥᱮ? ᱚᱱᱟ ᱥᱤᱲᱤ ᱨᱮ ᱨᱟᱠᱟᱵ ᱛᱮᱭ ᱛᱟᱭᱚᱢ ᱠᱟᱱᱟ ᱟᱨ ᱦᱟᱱᱛᱮ ᱱᱟᱛᱮ ᱠᱚᱭᱚᱜ ᱠᱚᱭᱚᱜ ᱛᱮᱭ ᱞᱮᱴ ᱠᱟᱱᱟ᱾ ᱦᱤᱡᱩᱜ ᱠᱟᱱᱟᱭ ᱥᱮ? ᱵᱟᱵᱟ, ᱚᱠᱟ ᱥᱮᱫ? ᱚᱠᱟ ᱥᱮᱫ ᱤᱧ ᱪᱟᱞᱟᱜᱼᱟ? ᱵᱟᱹᱧ ᱵᱩᱡᱽ ᱫᱟᱲᱮᱭᱟᱜ ᱠᱟᱱᱟ᱾ ᱟᱨᱮ ᱪᱚᱯᱮᱭᱟ ᱵᱮᱴᱟ, ᱚᱠᱟᱨᱮᱢ ᱛᱟᱭᱚᱢ ᱱᱟᱭᱟ? ᱫᱮᱞᱟ ᱦᱤᱡᱩᱜ ᱢᱮ᱾ ᱵᱟ, ᱪᱟᱞᱟᱜ ᱠᱟᱹᱱᱟᱹᱧ᱾ ᱚᱠᱟ ᱥᱮᱫ ᱤᱧ ᱪᱟᱞᱟᱜᱼᱟ ᱭᱟ? ᱱᱚᱜᱼᱚ ᱱᱚᱣᱟ ᱵᱨᱤᱡᱽ ᱪᱮᱛᱟᱱ ᱪᱮᱛᱟᱱ ᱛᱮᱜᱤᱧ ᱪᱟᱞᱟᱣ ᱞᱮᱱ ᱜᱮ ᱛᱚ᱾ ᱱᱚᱜᱼᱚ ᱱᱚᱝᱠᱟᱛᱮ, ᱦᱮᱸ᱾ ᱣᱟᱣ, ᱛᱤᱱᱟᱹᱜ ᱢᱚᱡᱽ ᱱᱚᱣᱟ ᱠᱚᱨᱮ ᱧᱮᱞᱚᱜ ᱠᱟᱱᱟ᱾ ᱴᱤᱝ, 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 ᱴᱤᱝ᱾ ᱚ, ᱚᱠᱟ ᱥᱮᱫ ᱤᱧ ᱯᱟᱥᱠᱩᱲ ᱱᱟᱭᱟ? ᱧᱩᱨᱮᱱ ᱫᱩᱧ᱾ ᱵᱟ, ᱵᱟᱧᱪᱟᱣᱤᱧ ᱢᱮ᱾ ᱱᱩᱭ ᱫᱚ ᱚᱠᱟ ᱥᱮᱫ ᱤᱧ ᱨᱟᱠᱟᱵᱟ? ᱦᱮᱸ, ᱚᱠᱟ ᱥᱮᱫ ᱤᱧ ᱨᱟᱠᱟᱵᱟ? ᱵᱟᱝ ᱵᱩᱡᱽ ᱫᱟᱲᱮᱭᱟᱜ ᱠᱟᱱ ᱫᱚᱧ᱾ ᱢᱟ, ᱵᱟᱧᱪᱟᱣᱟᱹᱧ ᱢᱮ᱾ ᱚᱠᱟ ᱥᱮᱫ ᱛᱤᱧ ᱨᱟᱠᱟᱵᱟ, ᱚᱠᱟ ᱥᱮᱫ ᱛᱮ? ᱵᱟᱝ ᱵᱩᱡᱷᱟᱹᱜ ᱠᱟᱱ ᱫᱚ᱾ ᱦᱟᱯᱳᱭ ᱵᱟᱝᱠᱷᱟᱱ, ᱤᱧ ᱵᱟᱜᱮ ᱦᱮᱡ ᱞᱮᱱᱜᱮ, ᱱᱚᱰᱮᱧ ᱠᱟᱹᱞ ᱦᱟᱛᱟᱲ ᱞᱮᱱᱜᱮ᱾ ᱱᱚᱝᱠᱟ ᱛᱤᱧ ᱨᱟᱠᱟᱵ ᱠᱚᱣᱟ ᱥᱮ, ᱦᱟᱯᱳᱭ ᱧᱮᱞ ᱞᱮᱜᱮ ᱥᱮ᱾ ᱩᱠᱩᱨᱭᱟ, ᱱᱤᱛ ᱦᱚᱸ ᱵᱟᱢ ᱦᱤᱡᱩᱜ ᱠᱟᱱ ᱫᱚ? ᱚᱠᱟᱨᱮᱢ ᱰᱷᱟᱝ ᱮᱱᱟ? ᱱᱤᱛ ᱦᱚᱸ ᱵᱟᱭ ᱦᱤᱡᱩᱜ ᱠᱟᱱᱟ, ᱪᱤᱠᱟᱹᱭᱮᱫ ᱪᱚᱭ? ᱢᱟ, ᱱᱤᱛ ᱦᱚᱸ ᱩᱠᱩᱨᱮ ᱥᱮᱴᱮᱨ ᱞᱮᱱᱟ? ᱫᱩ ᱧᱮᱞ ᱟᱹᱜᱩᱭᱟᱢ, ᱚᱠᱟᱨᱮ ᱪᱚ ᱵᱟᱹᱜᱤ ᱦᱚᱴᱚ ᱟᱠᱟᱫᱮ᱾ ᱥᱟᱹᱨᱤ ᱫᱚ ᱵᱟᱝ ᱥᱟᱹᱨᱤ ᱜᱮ, ᱱᱩᱭ ᱜᱤᱫᱽᱨᱟᱹ ᱚᱠᱟᱨᱮ ᱪᱚᱭ ᱰᱷᱟᱝ ᱮᱱ? ᱦᱟᱯᱳᱭ ᱥᱮᱧ ᱧᱮᱞ ᱟᱹᱜᱩ ᱞᱟᱭ ᱜᱮ᱾ ᱩᱠᱩᱨᱮ ᱪᱚᱯᱮᱭᱟ, ᱚᱠᱟᱨᱮᱢ ᱪᱟᱰᱚ ᱟᱠᱟᱱᱟ? ᱱᱚᱰᱮ ᱰᱟᱵᱟᱨ ᱰᱩᱵᱟᱹᱢ ᱠᱷᱮᱞᱳᱜ ᱠᱟᱱᱟ ᱦᱟᱝ? ᱨᱟᱠᱟᱵ ᱢᱮ, ᱨᱟᱠᱟᱵ ᱢᱮ ᱱᱤᱛ ᱜᱮ᱾ ᱱᱚᱰᱮᱢ ᱪᱟᱰᱚ ᱟᱠᱟᱱ, ᱤᱧ ᱢᱟ ᱜᱚᱴᱟ ᱦᱟᱱᱟ ᱠᱚᱨᱮᱧ ᱯᱟᱸᱡᱟ ᱵᱟᱲᱟᱭᱮᱫ ᱢᱮ᱾ ᱚᱠᱟ ᱥᱮᱫ ᱛᱤᱧ ᱨᱟᱠᱟᱵᱟ ᱵᱟ? ᱚᱠᱟ ᱥᱮᱫ ᱛᱮ? ᱵᱟᱹᱧ ᱵᱩᱡᱽ ᱫᱟᱲᱮᱭᱟᱜ ᱠᱟᱱᱟ, ᱨᱟᱠᱟᱵ ᱠᱟᱹᱧ ᱢᱮ᱾ ᱚᱠᱟ ᱥᱮᱫ ᱛᱤᱧ ᱨᱟᱠᱟᱵᱟ, ᱚᱠᱟ ᱥᱮᱫ ᱛᱮ? ᱧᱤᱨ ᱵᱟᱲᱟᱭ ᱠᱟᱱᱟᱢ, ᱧᱮᱞᱟᱢ, ᱱᱚᱣᱟ ᱛᱮᱞᱟᱝ ᱪᱟᱯᱟᱫ ᱢᱮᱭᱟ᱾ ᱞᱚᱜᱚᱱ ᱱᱚᱸᱰᱮ ᱠᱷᱚᱱ ᱨᱟᱠᱟᱵ ᱢᱮ, ᱵᱟᱝᱠᱷᱟᱱ ᱱᱚᱣᱟ ᱛᱮᱜᱮ ᱞᱟᱝ ᱪᱟᱯᱟᱫ ᱢᱮᱭᱟ, ᱰᱩᱦᱩᱜᱚᱜ ᱠᱟᱢᱟᱞᱟᱝ᱾ ᱵᱟ, ᱱᱚᱸᱰᱮ ᱨᱟᱠᱟᱵ ᱠᱤᱧ ᱢᱮ᱾ ᱱᱩᱭ ᱦᱚᱸ ᱚᱠᱟ ᱥᱮᱫ ᱨᱮ ᱪᱚᱝ ᱨᱮ ᱦᱮᱡ ᱮᱱ? ᱦᱟᱯᱳᱭ ᱥᱮ ᱧᱮᱞ ᱟᱹᱜᱩ ᱞᱮᱠᱤᱱ ᱜᱮ᱾ ᱱᱩᱠᱤᱱ ᱯᱟᱸᱡᱟ ᱛᱮᱜᱮᱢ ᱞᱚᱦᱚᱢᱚᱜᱼᱟ᱾ ᱚᱠᱟ ᱥᱮᱫ ᱨᱮᱪᱚ ᱢᱮᱱᱟᱜ ᱠᱤᱱ?